ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱦᱚᱞᱟ ᱧᱤᱫᱟᱹ 8ᱴᱟ, 8:30ᱴᱟ ᱡᱚᱠᱷᱟ ᱦᱚᱭ ᱫᱟᱜ ᱟᱨ ᱟᱨᱮᱞ ᱧᱩᱨ ᱛᱮ ᱱᱚᱝᱠᱟ ᱚᱲᱟᱜ ᱠᱚᱭ ᱨᱟᱹᱯᱩᱫ ᱡᱷᱟᱸᱜᱟᱨ ᱟᱠᱟᱫ ᱛᱟᱵᱚᱱ᱾ ᱱᱚᱰᱮ ᱦᱚᱲ ᱠᱚ ᱛᱟᱦᱮᱸ ᱠᱟᱱ ᱜᱮᱭᱟ ᱟᱨ ᱚᱲᱟᱜ ᱠᱚ ᱛᱟᱠᱚ ᱥᱟᱢᱟᱱ ᱠᱚ ᱨᱟᱹᱯᱩᱫ ᱪᱟᱵᱟ ᱟᱠᱟᱱᱟ᱾ ᱱᱚᱣᱟ ᱫᱚ ᱠᱟᱫᱚᱯᱟᱹᱱᱤ ᱠᱟᱱᱟ, ᱵᱤᱥᱩᱭ ᱵᱞᱚᱠ ᱠᱟᱫᱚᱯᱟᱹᱱᱤ ᱪᱷᱚᱠᱚ᱾ ᱪᱮᱫ ᱠᱚ ᱛᱟᱯᱮ ᱪᱮᱠᱟ ᱟᱠᱟᱱᱟ? ᱡᱚᱛᱚᱣᱟᱜ ᱜᱮ ᱚᱲᱟᱜ ᱨᱮ ᱛᱟᱦᱮᱸ ᱠᱟᱱᱟ, ᱚᱱᱟ ᱠᱚ ᱡᱚᱛᱚ ᱞᱚᱦᱚᱫ ᱪᱟᱵᱟ ᱟᱨ ᱨᱟᱹᱯᱩᱫ ᱦᱚᱸ ᱨᱟᱹᱯᱩᱫ ᱮᱱ ᱜᱮᱭᱟ᱾ ᱟᱪᱪᱷᱟ, ᱟᱪᱪᱷᱟ᱾ ᱛᱤᱱᱟᱹᱜ ᱦᱚᱲ ᱯᱮ ᱛᱟᱦᱮᱸ ᱠᱟᱱᱟ ᱱᱚᱰᱮ? ᱟᱹᱞᱤᱧ ᱜᱮ ᱵᱟᱨ ᱦᱚᱲ᱾ ᱵᱟᱨ ᱦᱚᱲ? ᱩᱱᱤ ᱟᱞᱮ ᱵᱟᱹᱵᱩ ᱠᱚᱲᱟ ᱫᱚ ᱚᱞᱚᱜ ᱠᱟᱱᱟ, ᱛᱟᱦᱮᱸ ᱠᱟᱱᱟ ᱵᱟᱸᱠᱩᱲᱟ ᱥᱮᱫ ᱨᱮ᱾ ᱟᱪᱪᱷᱟ, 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 ᱟᱪᱪᱷᱟ᱾ ᱦᱟᱱᱟ ᱡᱮᱛᱮ ᱨᱟᱹᱯᱩᱫ ᱪᱟᱵᱟ ᱠᱟᱱᱟ, ᱦᱮᱸ? ᱨᱟᱹᱯᱩᱫ ᱪᱟᱵᱟ ᱠᱟᱱᱟ᱾ ᱚᱠᱟ ᱚᱲᱟᱜ ᱨᱮ, ᱚᱠᱟ ᱥᱮᱫ ᱯᱮ ᱜᱤᱛᱤᱡ ᱞᱮᱱᱟ, ᱵᱷᱤᱛᱤᱨ ᱫᱷᱟᱨᱮ ᱨᱮ? ᱱᱚᱜᱼᱚᱭ ᱱᱚᱝᱠᱟ ᱟᱠᱟᱱ ᱫᱚ, ᱱᱚᱜᱼᱚ ᱱᱚᱣᱟ ᱯᱚᱞᱚᱝ ᱠᱚ ᱞᱟᱛᱟᱨ ᱨᱮᱞᱤᱧ ᱛᱟᱦᱮᱸ ᱠᱟᱱᱟ ᱟᱹᱞᱤᱧ ᱫᱚ᱾ ᱯᱚᱞᱚᱝ ᱠᱚ ᱞᱟᱛᱟᱨ ᱨᱮᱵᱤᱱ ᱩᱠᱩᱭᱮᱱᱟ? ᱟᱫᱚ, ᱟᱨ ᱟᱹᱰᱤ ᱵᱚᱛᱚᱨ ᱜᱮ ᱧᱮᱞᱚᱜ ᱠᱟᱱᱟ᱾ ᱵᱚᱛᱚᱨ, ᱱᱤᱱᱟᱹᱜ ᱢᱟᱨᱟᱝ ᱵᱟᱢ ᱥᱤᱨᱤᱭᱚᱜᱼᱟ᱾ ᱩᱱᱟᱹᱜ ᱥᱮᱬᱟ ᱥᱮᱬᱟ? ᱟᱫᱚ? ᱫᱷᱤᱨᱤ ᱠᱷᱚᱱ ᱥᱮᱬᱟ? ᱟᱫᱚ? ᱵᱟᱯ ᱨᱮ᱾ ᱧᱮᱞ ᱠᱮᱜᱼᱟ ᱞᱤᱧ, ᱡᱚᱱᱢᱚ ᱨᱮ ᱵᱟᱹᱧ ᱧᱮᱞ ᱞᱮᱜᱼᱟ, ᱧᱮᱞ ᱠᱮᱜᱼᱟ ᱧ ᱯᱟᱨᱟ᱾ ᱧᱮᱞ ᱠᱮᱜᱼᱟ ᱵᱤᱱ? ᱵᱟᱯ ᱨᱮ, ᱱᱚᱝᱠᱟ ᱨᱟᱹᱯᱩᱫ ᱤᱧ ᱦᱚᱸ ᱵᱟᱹᱞᱤᱧ ᱧᱮᱞ ᱟᱠᱟᱫᱼᱟ᱾ ᱵᱟᱹᱞᱤᱧ ᱛᱟᱦᱮᱸᱭᱮᱱᱟ, ᱯᱷᱟᱫᱟ ᱱᱚᱜ ᱠᱮᱫ ᱠᱷᱟᱱ ᱞᱤᱧ ᱫᱟᱹᱲ ᱠᱮᱜᱼᱟ ᱦᱟᱸᱰᱮ᱾ ᱦᱮᱸ᱾ ᱟᱨ ᱫᱚᱦᱲᱟ ᱫᱟᱜ ᱦᱤᱡᱩᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱦᱳᱭ, ᱦᱳᱭ, ᱦᱳᱭ᱾ ᱛᱟᱦᱞᱮ ᱱᱟᱴᱟ ᱠᱚ ᱦᱤᱫᱤᱭᱟ ᱛᱩᱢᱟᱨ? ᱟᱢᱟᱜ ᱱᱟ? ᱦᱳᱭ᱾ ᱨᱟᱭᱢᱚᱬᱤ ᱢᱩᱱᱰᱟ᱾ ᱨᱟᱭᱢᱚᱬᱤ ᱢᱩᱱᱰᱟ? ᱟᱪᱪᱷᱟ᱾ ᱨᱟᱭᱢᱚᱬᱤ ᱢᱩᱱᱰᱟ ᱱᱚᱰᱮ ᱱᱟᱦᱟᱜ ᱠᱟᱫᱚᱯᱟᱹᱱᱤ, ᱦᱳᱭ, ᱠᱟᱫᱚᱯᱟᱹᱱᱤ᱾ ᱠᱟᱫᱚᱯᱟᱹᱱᱤ ᱟᱹᱛᱩ ᱨᱮᱭᱟᱜ ᱛᱟᱠᱚ ᱨᱟᱹᱯᱩᱫ ᱪᱟᱵᱟ ᱟᱠᱟᱱᱟ᱾ ᱦᱚᱸ, ᱦᱚᱸ᱾ ᱡᱟᱦᱟᱸᱭ ᱠᱚᱣᱟᱜ ᱵᱷᱤᱰᱤᱭᱳ ᱠᱚᱵᱚᱱ ᱧᱮᱞᱟ, ᱡᱩᱫᱤ ᱯᱮ ᱫᱟᱲᱮᱭᱟᱜ ᱠᱷᱟᱱ ᱫᱚ ᱥᱟᱦᱟᱡᱽᱡᱚ ᱠᱚ ᱥᱮᱴᱮᱨᱚᱜ ᱢᱟ ᱛᱟᱭ ᱟᱡ ᱴᱷᱮᱱ᱾ ᱦᱟᱱᱟ ᱚᱲᱟᱜ ᱨᱮᱯᱮ ᱛᱟᱦᱮᱱᱟ? ᱚᱱᱮ ᱚᱱᱟ ᱚᱲᱟᱜ, ᱚᱱᱮ ᱠᱚᱞᱚᱵ ᱚᱲᱟᱜ᱾ ᱠᱚᱞᱚᱵ ᱚᱲᱟᱜ ᱨᱮᱯᱮ ᱛᱟᱦᱮᱱᱟ? ᱚᱸᱰᱮ ᱞᱮ ᱛᱟᱦᱮᱱᱟ᱾ ᱢᱟ, ᱛᱮᱦᱮᱧ ᱚᱸᱰᱮ ᱯᱮ ᱛᱟᱦᱮᱱᱟ ᱱᱤᱛᱚᱜ ᱦᱚᱸ? ᱚᱸᱰᱮ ᱞᱮ ᱛᱟᱦᱮᱱᱟ, ᱟᱨ ᱱᱚᱜᱼᱚᱭ ᱱᱚᱝᱠᱟ ᱨᱮᱫᱚ ᱚᱸᱰᱮᱢ ᱛᱟᱦᱮᱸ ᱫᱟᱲᱮᱭᱟᱜᱼᱟ? ᱦᱳᱭ, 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 ᱦᱳᱭ᱾ ᱫᱟᱠᱟ ᱩᱛᱩ ᱠᱚ ᱵᱟᱞᱮ ᱡᱚᱢ ᱞᱮᱜᱼᱟ, ᱦᱚᱞᱟ ᱦᱚᱸ ᱵᱟᱞᱮ ᱡᱚᱢ ᱞᱮᱜᱼᱟ, ᱛᱮᱦᱮᱧ ᱫᱚ ᱚᱱᱮ ᱠᱷᱟᱹᱡᱟᱹᱲᱤ ᱠᱚᱠᱚ ᱟᱹᱜᱩᱣᱟᱫ ᱞᱮᱭᱟ, ᱫᱟᱠᱟ ᱠᱚ ᱟᱹᱜᱩᱣᱟᱫ ᱞᱮᱭᱟ ᱠᱚ ᱢᱮᱱᱮᱜᱼᱟ, ᱦᱟᱯᱮ ᱵᱟᱠᱚ ᱥᱮᱴᱮᱨ ᱟᱠᱟᱫ ᱞᱮᱭᱟ᱾ ᱟᱨ ᱚᱱᱠᱟ ᱥᱚᱨᱠᱟᱨᱤ ᱦᱚᱲ ᱠᱚ ᱦᱮᱡ ᱥᱮᱴᱮᱨ ᱟᱠᱟᱱᱟ ᱠᱚ? ᱦᱮᱡ ᱞᱮᱱᱟ ᱠᱚ ᱫᱚ᱾ ᱦᱮᱡ ᱟᱠᱟᱱᱟ ᱛᱚ ᱠᱚ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱛᱮᱦᱮᱧ ᱠᱷᱚᱱ ᱫᱚ ᱱᱚᱣᱟ ᱠᱚᱞᱚᱵ ᱚᱲᱟᱜ ᱨᱮᱠᱚ ᱛᱟᱦᱮᱱᱟ, ᱡᱟᱦᱟᱸᱭ ᱚᱲᱟᱜ ᱠᱚ ᱨᱟᱹᱯᱩᱫ ᱟᱠᱟᱱᱟ ᱛᱟᱠᱚ ᱱᱟᱦᱟᱜ᱾ ᱱᱚᱝᱠᱟᱛᱮ ᱢᱤᱫᱴᱤᱡ ᱚᱲᱟᱜ ᱵᱚᱱ ᱧᱮᱞᱮᱜᱼᱟ, ᱱᱚᱝᱠᱟ ᱦᱚᱸ ᱨᱟᱹᱯᱩᱫ ᱪᱟᱵᱟ ᱟᱠᱟᱱᱟ᱾ ᱠᱷᱟᱯᱟᱨ ᱚᱲᱟᱜ ᱜᱮ ᱛᱟᱦᱮᱸ ᱠᱟᱱᱟ ᱱᱚᱣᱟ ᱦᱚᱸ᱾ ᱪᱮᱫ ᱦᱚᱸ ᱵᱟᱹᱱᱩᱜ ᱟᱹᱱᱤᱡ, ᱮᱠᱷᱮᱱ ᱚᱱᱮ ᱥᱮᱱᱮᱨ ᱜᱮ ᱢᱮᱱᱟᱜᱼᱟ ᱟᱨ ᱠᱟᱸᱛ ᱢᱮᱱᱟᱜᱼᱟ᱾ ᱱᱚᱣᱟ ᱵᱷᱤᱰᱤᱭᱳ ᱨᱮ ᱧᱮᱞᱛᱮ ᱵᱟᱲᱟᱭ ᱫᱟᱲᱮᱭᱟᱜᱼᱟ ᱪᱮᱫ ᱞᱮᱠᱟ ᱯᱚᱨᱤᱥᱛᱷᱤᱛᱤ ᱨᱮ ᱱᱩᱠᱩ ᱠᱚ ᱛᱟᱦᱮᱸ ᱡᱟᱦᱟᱱ ᱠᱚ, ᱱᱩᱠᱩ ᱚᱸᱰᱮ ᱪᱮᱫ ᱞᱮᱠᱟ ᱚᱠᱟ ᱨᱮᱠᱚ ᱛᱟᱦᱮᱱᱟ, ᱚᱱᱟ ᱠᱚ ᱚᱱᱩᱵᱷᱚᱵ ᱢᱟ᱾ ᱱᱚᱜᱼᱚᱭ ᱱᱚᱝᱠᱟ ᱛᱟᱵᱚ ᱯᱩᱨᱟᱹ ᱚᱵᱚᱥᱛᱟ ᱰᱷᱤᱞᱟᱹᱣ ᱟᱠᱟᱫ ᱛᱟᱵᱚᱣᱟᱭ᱾ ᱤᱱᱟᱹ ᱪᱷᱟᱛᱚ ᱚᱲᱟᱜ ᱠᱚ ᱢᱮᱱᱟᱜ ᱛᱮ ᱠᱟᱹᱡ ᱚᱸᱰᱮ ᱠᱚ ᱨᱚᱠᱠᱷᱟ ᱧᱚᱜᱚᱜ ᱠᱟᱱᱟ, ᱢᱟᱱᱮ ᱚᱲᱟᱜ ᱦᱚᱲ ᱠᱚ᱾ ᱟᱨ ᱚᱱᱟ ᱦᱚᱸᱭ ᱪᱮᱫᱽᱨᱟᱣ ᱟᱠᱟᱫᱼᱟ, ᱢᱟᱱᱮ ᱪᱷᱤᱢ ᱪᱷᱚᱛᱚᱨ ᱟᱠᱟᱫᱼᱟᱭ᱾ ᱱᱚᱛᱮ ᱟᱡᱵᱮᱥᱴᱚᱨ ᱚᱲᱟᱜ ᱠᱚᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱚᱵᱚᱥᱛᱟ ᱟᱠᱟᱱᱟ, ᱯᱩᱨᱟᱹ ᱪᱷᱚᱛᱨᱚ ᱪᱟᱵᱟ ᱚᱵᱚᱥᱛᱟ, ᱯᱩᱨᱟᱹ ᱚᱵᱚᱥᱛᱟ ᱟᱠᱟᱱᱟ ᱚᱲᱟᱜ ᱠᱚ᱾ ᱟᱹᱰᱤ ᱫᱩᱠ ᱜᱮᱠᱚ ᱛᱟᱦᱮᱱ ᱠᱟᱱ ᱛᱟᱵᱚᱣᱟ ᱚᱲᱟᱜ ᱨᱮᱱ ᱦᱚᱲ ᱠᱚ᱾ ᱵᱟᱦᱨᱮ ᱠᱚᱨᱮ ᱠᱚ ᱛᱟᱦᱮᱸ ᱵᱟᱲᱟᱜ ᱠᱟᱱᱟ᱾ ᱟᱨᱦᱚᱸ ᱱᱤᱛᱚᱜ ᱢᱟᱭ ᱜᱷᱟᱲ ᱜᱷᱩᱲᱤᱜᱼᱟ ᱛᱟᱵᱚᱱ ᱦᱟᱸᱜ, ᱫᱟᱜ ᱠᱚ ᱦᱤᱡᱩᱜ ᱪᱚᱝ, ᱚᱠᱟ ᱨᱮᱠᱚ ᱛᱟᱦᱮᱱᱟ ᱱᱚᱣᱟ ᱚᱲᱟᱜ ᱨᱮᱱ ᱦᱚᱲ ᱠᱚᱫᱚ᱾ ᱢᱟᱱᱮ ᱟᱹᱰᱤ ᱫᱟᱭᱟ ᱜᱮ ᱵᱩᱡᱷᱟᱹᱜ ᱠᱟᱱ ᱛᱟᱵᱚᱣᱟ ᱧᱮᱞ ᱞᱮᱠᱷᱟᱱ᱾ ᱫᱟᱜ ᱦᱤᱡᱩᱜ ᱠᱟᱱ ᱠᱷᱟᱹᱛᱤᱨ ᱧᱮᱞ ᱫᱟᱲᱮᱭᱟᱠᱚ ᱠᱟᱱ ᱜᱮᱭᱟ ᱯᱮ, ᱜᱤᱫᱽᱨᱟᱹ ᱯᱤᱫᱽᱨᱟᱹ ᱡᱚᱛᱚ ᱦᱚᱲ ᱠᱚ ᱥᱟᱱᱟᱢ ᱠᱚ ᱪᱷᱩᱴᱟᱹᱣ ᱟᱠᱟᱱᱟ᱾ ᱧᱮᱞ ᱫᱟᱲᱮᱭᱟᱠᱚ ᱠᱟᱱ ᱜᱮᱭᱟ ᱵᱚ, ᱚᱵᱚᱥᱛᱟ ᱰᱷᱤᱞᱟᱹᱣ ᱪᱟᱵᱟ ᱟᱠᱟᱱᱟ ᱚᱲᱟᱜ ᱫᱩᱣᱟᱹᱨ ᱨᱮᱭᱟᱜ᱾ ᱟᱨ ᱪᱩᱨᱢᱟᱨ ᱢᱩᱸᱡ ᱵᱩᱠᱩ ᱞᱮᱠᱟ ᱠᱚ ᱪᱷᱩᱴᱟᱹᱣ ᱟᱠᱟᱱᱟ, ᱢᱟᱱᱮ ᱱᱤᱛᱚᱜ ᱠᱚ ᱛᱟᱦᱮᱱ ᱞᱟᱹᱜᱤᱫ᱾ ᱧᱮᱞ ᱫᱟᱲᱮᱭᱟᱜ ᱠᱟᱱ ᱜᱮᱭᱟ ᱯᱮ ᱦᱚᱨ ᱫᱷᱟᱨᱮ ᱠᱚᱨᱮ ᱚᱲᱟᱜ ᱠᱚ ᱱᱚᱜᱼᱚᱭ ᱱᱚᱝᱠᱟ ᱛᱤᱨᱯᱟᱹᱞ ᱠᱚᱠᱚ ᱴᱟᱱᱟᱣ ᱵᱟᱲᱟᱭᱮᱫ ᱛᱟᱵᱚᱣᱟ᱾ ᱟᱨ ᱛᱟᱦᱮᱸ ᱞᱟᱹᱜᱤᱫ ᱡᱟᱭᱜᱟ ᱢᱟ ᱱᱤᱦᱟᱹᱛᱤ ᱫᱚᱨᱠᱟᱨ, ᱚᱲᱟᱜ ᱜᱚᱴᱟ ᱨᱟᱹᱯᱩᱫ ᱪᱟᱵᱟᱭᱮᱱ ᱛᱟᱵᱚᱣᱟ᱾